ᱟᱞᱮ ᱚᱞ ᱤᱛᱩᱱ ᱯᱟᱦᱴᱟ ᱥᱮᱫ ᱠᱷᱚᱱ ᱢᱤᱫᱴᱟᱝ ᱛᱟᱜᱽᱲᱟ ᱯᱨᱳᱜᱨᱟᱢ ᱞᱮ ᱥᱟᱹᱛ ᱥᱟᱯᱲᱟᱣ ᱟᱠᱟᱫᱟ᱾ ᱱᱚᱣᱟ ᱫᱚ ᱜᱟᱹᱲᱭᱟᱹ ᱥᱮ ᱞᱮᱡᱤ ᱦᱚᱲ ᱠᱚ ᱞᱟᱹᱜᱤᱫ ᱫᱚ ᱵᱟᱝ ᱠᱟᱱᱟ᱾ ᱟᱞᱮ 75 ᱰᱮᱡᱽ ᱨᱮᱱᱟᱜ ᱢᱤᱫᱴᱟᱝ ᱦᱟᱨᱰ ᱪᱮᱞᱮᱧᱡᱽ ᱞᱮ ᱦᱟᱛᱟᱣ ᱮᱫᱟ᱾ ᱱᱚᱣᱟ ᱪᱮᱞᱮᱧᱡᱽ ᱨᱮ ᱟᱯᱮ ᱦᱚᱸᱯᱮ ᱢᱮᱥᱟ ᱫᱟᱲᱮᱭᱟᱜᱼᱟ᱾ ᱢᱤᱫ ᱥᱟᱶᱛᱮ ᱢᱮᱥᱟ ᱠᱟᱛᱮ ᱢᱤᱫᱴᱟᱝ ᱥᱠᱤᱞ ᱵᱚᱱ ᱥᱮᱬᱟᱭᱟ ᱟᱨ ᱚᱸᱰᱮ ᱠᱷᱚᱱ ᱵᱚᱱ ᱤᱱᱠᱟᱢᱟ᱾ ᱟᱨ ᱱᱚᱣᱟ ᱵᱷᱤᱰᱤᱭᱳ ᱛᱮᱦᱮᱧ ᱡᱚᱛᱚ ᱦᱚᱲ ᱡᱟᱦᱟᱸᱭ ᱜᱮᱯᱮ ᱧᱮᱞ ᱮᱫᱟ, ᱨᱮᱠᱚᱨᱰ ᱠᱟᱛᱮ ᱫᱚᱦᱚ ᱠᱟᱜ ᱯᱮ᱾ ᱱᱚᱣᱟ ᱯᱨᱳᱜᱨᱟᱢ ᱨᱮ ᱥᱮᱞᱮᱫ ᱠᱟᱛᱮ ᱥᱮ ᱱᱚᱣᱟ ᱯᱨᱳᱜᱨᱟᱢ ᱨᱮ ᱡᱚᱭᱮᱱ ᱠᱟᱛᱮ ᱡᱩᱫᱤ ᱟᱢ ᱪᱮᱫ ᱦᱚᱸ ᱵᱟᱢ ᱥᱮᱬᱟ ᱫᱟᱲᱮᱭᱟᱜᱼᱟ ᱥᱮ ᱠᱳᱱᱳ ᱯᱨᱚᱯᱷᱤᱴ ᱜᱮ ᱵᱟᱝ ᱦᱩᱭᱩᱜ ᱛᱟᱢᱟ, ᱛᱟᱦᱚᱞᱮ ᱯᱩᱨᱟᱹᱯᱩᱨᱤ ᱨᱮᱡᱤᱥᱴᱨᱮᱥᱚᱱ ᱯᱷᱤ ᱜᱮᱞᱮ ᱨᱤᱴᱟᱨᱱ ᱠᱟᱛᱟᱢᱟ ᱥᱮ ᱨᱩᱣᱟᱹᱲ ᱠᱟᱛᱟᱢᱟ᱾ ᱨᱮᱡᱤᱥᱴᱨᱮᱥᱚᱱ ᱯᱷᱤ ᱫᱚ ᱦᱩᱭᱩᱜ ᱠᱟᱱᱟ 5000 ᱨᱩᱯᱤᱥ ᱥᱮ 5000 ᱴᱟᱠᱟ᱾ ᱟᱪᱪᱷᱟ, ᱟᱯᱮ ᱠᱤᱯᱮ ᱫᱤᱥᱟᱹ ᱟᱠᱟᱫᱟ 2024 ᱪᱟᱵᱟᱛᱮ ᱚᱱᱞᱤ 3 ᱢᱟᱱᱛᱷ ᱥᱮ ᱯᱮᱭᱟ ᱪᱟᱸᱫᱚ ᱢᱮᱱᱟᱜ ᱟᱠᱟᱫᱟ, ᱚᱠᱴᱳᱵᱚᱨ, ᱱᱚᱵᱷᱮᱢᱵᱚᱨ, ᱰᱤᱥᱮᱢᱵᱚᱨ᱾ ᱱᱚᱣᱟ ᱯᱮᱭᱟ ᱢᱟᱱᱛᱷ ᱪᱟᱵᱟ ᱞᱮᱱᱠᱷᱟᱱ ᱜᱮ ᱢᱤᱫᱴᱟᱝ ᱱᱟᱣᱟ ᱥᱮᱨᱢᱟ, ᱢᱮᱱᱫᱚ 2025 ᱨᱮᱵᱚᱱ ᱵᱚᱞᱚᱱᱟ᱾ ᱟᱨ ᱛᱤᱥ ᱠᱚᱛᱮ ᱪᱚ ᱢᱤᱫᱴᱟᱝ ᱱᱟᱣᱟ ᱥᱮᱨᱢᱟ ᱯᱩᱨᱟᱹ ᱯᱟᱨᱚᱢ ᱪᱟᱵᱟᱭᱮᱱᱟ, ᱵᱟᱝᱵᱚᱱ ᱵᱩᱡᱽ ᱫᱟᱲᱮᱭᱟᱫᱟ᱾ ᱟᱯᱮ ᱥᱟᱱᱟᱢ ᱦᱚᱲ ᱠᱚᱣᱟᱜ ᱜᱮ ᱡᱟᱦᱟᱱᱟᱜ ᱵᱟᱝ ᱡᱟᱦᱟᱱᱟᱜ ᱢᱤᱫᱴᱟᱝ ᱠᱩᱠᱢᱩ ᱛᱟᱦᱮᱸ ᱠᱟᱱ ᱛᱟᱯᱮᱭᱟ ᱥᱮ ᱢᱤᱫᱴᱟᱝ ᱜᱳᱞ ᱛᱟᱦᱮᱸ ᱠᱟᱱ ᱛᱟᱯᱮᱭᱟ, ᱟᱨ ᱱᱚᱝᱠᱟ ᱢᱚᱱᱮ ᱢᱚᱱᱮᱛᱮ ᱠᱤᱨᱭᱟᱹ ᱯᱮ ᱦᱟᱛᱟᱣ ᱞᱮᱫ ᱛᱟᱦᱮᱱᱟ ᱡᱮ 2024 ᱥᱮ ᱱᱤᱭᱟᱹ ᱥᱮᱨᱢᱟ ᱱᱚᱣᱟ ᱜᱳᱞ ᱥᱮ ᱱᱚᱣᱟ ᱠᱩᱠᱢᱩᱧ ᱯᱩᱨᱟᱹᱣ ᱛᱤᱧᱟ᱾ ᱢᱮᱱᱠᱷᱟᱱ ᱱᱤᱛ ᱫᱷᱟᱹᱵᱤᱡ ᱛᱮᱦᱚᱸ ᱪᱮᱫ ᱦᱚᱸ ᱵᱟᱝᱯᱮ ᱪᱤᱠᱟᱹ ᱫᱟᱲᱮ ᱠᱟᱣᱫᱟ᱾ 2023 ᱨᱮ ᱚᱠᱟ ᱞᱮᱠᱟ ᱯᱮ ᱛᱟᱦᱮᱸ ᱠᱟᱱᱟ, ᱚᱱᱠᱟ ᱜᱮ 2024 ᱨᱮᱦᱚᱸ ᱢᱮᱱᱟᱜ ᱯᱮᱭᱟ᱾ ᱡᱮᱞᱮᱠᱟ ᱤᱧ ᱢᱤᱫᱴᱟᱝ ᱠᱩᱠᱢᱩ ᱛᱟᱦᱮᱸ ᱠᱟᱱ ᱛᱤᱧᱟ ᱡᱮ 2024 ᱵᱷᱤᱛᱤᱨ ᱨᱮ ᱢᱤᱫᱴᱟᱝ ᱢᱮᱠᱵᱩᱠ ᱨᱮᱱᱟᱜ ᱱᱟᱣᱟ ᱞᱮᱯᱴᱚᱯ ᱤᱧ ᱦᱟᱛᱟᱣᱟ, ᱟᱨ ᱚᱱᱟ ᱨᱮᱱᱟᱜ ᱵᱟᱡᱮᱴ ᱛᱟᱦᱮᱸ ᱠᱟᱱ ᱛᱤᱧᱟ 1 ᱞᱟᱠᱷ ᱨᱩᱯᱤᱥ᱾ ᱯᱷᱟᱭᱱᱟᱞᱤ ᱚᱱᱟ ᱠᱩᱠᱢᱩ ᱯᱩᱨᱟᱹᱣᱮᱱ ᱛᱤᱧᱟ᱾ ᱯᱟᱨᱚᱢᱮᱱ ᱚᱜᱟᱥᱴ ᱨᱮᱱᱟᱜ ᱞᱟᱥᱴ ᱩᱭᱤᱠ ᱨᱮᱜᱮ ᱤᱧ ᱚᱱᱟ ᱞᱮᱯᱴᱚᱯ ᱦᱚᱸᱧ ᱠᱤᱨᱤᱧ ᱥᱟᱹᱨᱤ ᱠᱮᱜᱼᱟ᱾ ᱟᱨ ᱱᱚᱣᱟ ᱞᱮᱯᱴᱚᱯ ᱯᱩᱨᱟᱹᱯᱩᱨᱤ ᱤᱧᱟᱹᱜ ᱤᱱᱠᱟᱢ ᱛᱮᱧ ᱠᱤᱨᱤᱧ ᱟᱠᱟᱫ ᱠᱷᱟᱹᱛᱤᱨ ᱛᱮ ᱟᱹᱰᱤ ᱠᱷᱟᱱ ᱟᱹᱰᱤ ᱨᱟᱹᱥᱠᱟᱹᱧ ᱟᱴᱠᱟᱨ ᱮᱫᱟ᱾ ᱢᱮᱱᱠᱷᱟᱱ ᱡᱟᱦᱟᱸᱭ ᱠᱚᱣᱟᱜ ᱠᱩᱠᱢᱩ ᱱᱤᱛ ᱫᱷᱟᱹᱵᱤᱡ ᱛᱮ ᱵᱟᱝ ᱯᱩᱨᱟᱹᱣ ᱠᱟᱱᱟ, ᱟᱞᱚᱯᱮ ᱵᱚᱛᱚᱨᱚᱜᱼᱟ ᱥᱮ ᱟᱞᱚᱯᱮ ᱴᱮᱱᱥᱮᱱᱚᱜᱼᱟ᱾ ᱱᱤᱛ ᱦᱚᱸ ᱯᱮᱭᱟ ᱪᱟᱸᱫᱚ ᱥᱮ ᱯᱮᱭᱟ ᱢᱟᱱᱛᱷ ᱢᱮᱱᱟᱜ ᱟᱠᱟᱫᱟ᱾ And I believe that 75 days is enough for you ᱟᱯᱮᱭᱟᱜ ᱞᱟᱭᱤᱯᱷ ᱪᱮᱧᱡᱽ ᱞᱟᱹᱜᱤᱫ᱾ ᱯᱞᱮᱱ ᱫᱚ ᱦᱩᱭᱩᱜ ᱠᱟᱱᱟ ᱜᱩᱜᱚᱞ ᱢᱤᱴ ᱨᱮ ᱞᱟᱭᱤᱵᱷ ᱛᱟᱞᱟᱛᱮ 75 ᱰᱮᱡᱽ ᱨᱮᱱᱟᱜ ᱢᱤᱫᱴᱟᱝ ᱦᱟᱨᱰ ᱪᱮᱞᱮᱧᱡᱽ ᱵᱚᱱ ᱦᱟᱛᱟᱣᱟ, ᱟᱨ ᱟᱞᱮ ᱚᱸᱰᱮ ᱜᱮ ᱯᱟᱨ ᱩᱭᱤᱠ ᱢᱤᱫᱴᱟᱝ ᱠᱟᱛᱮ ᱴᱟᱥᱠ ᱞᱮ ᱮᱢᱟ ᱯᱮᱭᱟ, ᱟᱨ ᱚᱱᱟ ᱴᱟᱥᱠ ᱠᱚᱢᱯᱞᱤᱴ ᱠᱟᱛᱮ ᱟᱯᱮ ᱟᱞᱮ ᱴᱷᱮᱱ ᱥᱟᱵᱢᱤᱴ ᱦᱩᱭᱩᱜ ᱛᱟᱯᱮᱭᱟ᱾ ᱤᱱᱟᱹ ᱛᱟᱭᱚᱢ ᱵᱟᱹᱠᱤ ᱠᱟᱹᱢᱤ ᱫᱚ ᱟᱞᱮᱭᱟᱜ ᱠᱟᱱᱟ᱾ ᱟᱨ ᱱᱚᱣᱟ ᱯᱨᱳᱜᱨᱟᱢ ᱨᱮ ᱡᱚᱭᱮᱱᱚᱜ ᱞᱟᱹᱜᱤᱫ ᱤᱱᱰᱤᱭᱟᱱ ᱦᱩᱭ ᱞᱟᱹᱠᱛᱤ ᱠᱟᱱᱟ᱾ ᱟᱨ ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱯᱟᱨ ᱯᱤᱱ ᱠᱳᱰ ᱨᱮ ᱢᱤᱫ ᱦᱚᱲ ᱥᱩᱢᱩᱝ ᱜᱮᱞᱮ ᱦᱟᱛᱟᱣ ᱠᱚᱣᱟ᱾ ᱪᱮᱫᱟᱜ ᱥᱮ ᱯᱳᱭᱞᱳ ᱨᱮᱜᱮᱧ ᱞᱟᱹᱭ ᱠᱟᱫᱟ ᱟᱨ ᱱᱤᱛᱚᱜ ᱦᱚᱸᱧ ᱞᱟᱹᱭ ᱫᱟ, ᱱᱚᱣᱟ ᱯᱨᱚᱡᱮᱠᱴ ᱫᱚ ᱟᱹᱰᱤ ᱠᱷᱟᱱ ᱟᱹᱰᱤ ᱜᱮ ᱥᱤᱨᱤᱭᱟᱥᱟ᱾ ᱚᱱᱟ ᱠᱷᱟᱹᱛᱤᱨ ᱛᱮ ᱢᱤᱫ ᱟᱢᱫᱟ ᱦᱚᱲ ᱵᱟᱝ ᱦᱟᱛᱟᱣ ᱠᱟᱛᱮ ᱡᱟᱦᱟᱸᱭ ᱥᱤᱨᱤᱭᱟᱥ ᱯᱟᱨᱥᱮᱱ ᱠᱟᱱᱟᱭ ᱩᱱᱤ ᱜᱮᱞᱮ ᱦᱟᱛᱟᱣᱮᱭᱟ᱾ ᱟᱨ ᱱᱚᱣᱟ ᱠᱚ ᱠᱷᱟᱹᱛᱤᱨ ᱜᱮ ᱨᱮᱡᱟᱞᱴ ᱧᱟᱢ ᱨᱮᱱᱟᱜ ᱯᱨᱚᱵᱟᱵᱤᱞᱤᱴᱤ 100% ᱢᱮᱱᱟᱜ ᱟᱠᱟᱫᱟ᱾ ᱪᱮᱞᱮᱧᱡᱽ ᱫᱚ ᱥᱴᱟᱨᱴᱚᱜ ᱠᱟᱱ ᱛᱟᱵᱚᱱᱟ ᱦᱤᱡᱩᱜ ᱠᱟᱱ 16 ᱚᱠᱴᱳᱵᱚᱨ 2024 ᱠᱷᱚᱱ᱾ ᱱᱚᱣᱟ ᱯᱨᱳᱜᱨᱟᱢ ᱨᱮ ᱡᱚᱭᱮᱱᱚᱜ ᱞᱟᱹᱜᱤᱫ ᱮᱢ ᱟᱠᱟᱱ ᱦᱳᱣᱟᱴᱥᱮᱯ ᱱᱚᱢᱵᱚᱨ ᱨᱮ ᱠᱚᱞ ᱟᱨ ᱵᱟᱝᱠᱷᱟᱱ ᱢᱮᱥᱮᱡᱽ ᱫᱟᱲᱮᱭᱟᱜᱼᱟ ᱯᱮ᱾ ᱢᱟ ᱮᱱᱠᱷᱟᱱ ᱚᱠᱛᱚ ᱞᱟᱦᱟ ᱨᱮᱜᱮ ᱱᱚᱣᱟ ᱥᱤᱨᱤᱭᱟᱥ ᱯᱨᱳᱜᱨᱟᱢ ᱨᱮ ᱡᱚᱭᱮᱱᱚᱜ ᱛᱟᱵᱚᱱ᱾